ᱵᱮᱜᱮᱱ, ᱮᱭ᱾ ᱚᱠᱟᱛᱮ ᱪᱟᱞᱟᱜ ᱠᱟᱱᱟᱢ? ᱞᱟᱹᱭ, ᱚᱠᱟ ᱛᱮᱠᱚ ᱤᱫᱤᱧ ᱠᱟᱱᱟ ᱵᱷᱟᱞᱟ ᱞᱟᱹᱭ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 6 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 3 ᱵᱟᱡᱮ᱾ ᱟᱨ ᱛᱮᱦᱮᱧ ᱫᱚ ᱱᱚᱜᱼᱚᱭ ᱱᱤᱛᱚᱜ ᱠᱷᱚᱱ ᱜᱮ ᱵᱷᱤᱰᱤᱭᱳ ᱥᱴᱟᱨᱴ ᱦᱩᱭᱩᱜ ᱠᱟᱱᱟ ᱛᱤᱠᱤᱱ ᱵᱮᱲᱟ ᱠᱷᱚᱱᱟᱜ᱾ ᱟᱨ ᱛᱮᱦᱮᱧ ᱫᱚ ᱟᱞᱮ ᱫᱚ ᱯᱟᱛᱟ ᱵᱚᱸᱜᱟᱜ ᱠᱟᱱᱟᱞᱮ ᱦᱟᱸᱜ᱾ ᱛᱚ ᱛᱮᱦᱮᱧ ᱠᱷᱚᱱ ᱜᱮ ᱦᱟᱸᱜ ᱱᱟᱣᱟ ᱡᱤᱱᱤᱥ ᱠᱚᱞᱮ ᱡᱚᱢᱟ, ᱩᱞ ᱠᱚ ᱟᱨ ᱱᱤᱢ ᱵᱟᱦᱟ ᱠᱚ ᱟᱨ ᱪᱮᱫ ᱠᱚ ᱱᱟᱣᱟ ᱡᱤᱱᱤᱥ ᱢᱮᱱᱟᱜᱼᱟ, ᱚᱱᱟ ᱠᱚᱜᱮ ᱛᱮᱦᱮᱧ ᱠᱷᱚᱱᱟᱜ ᱫᱚ ᱦᱟᱸᱜ ᱡᱚᱢ ᱜᱟᱱᱚᱜ ᱛᱟᱞᱮᱭᱟ᱾ ᱟᱨ ᱱᱚᱜᱼᱚᱭ ᱱᱚᱛᱮ ᱨᱮ ᱱᱤᱛᱚᱜ ᱫᱚ ᱫᱟᱠᱟ ᱪᱚᱸᱫᱟ ᱟᱠᱟᱱᱟ ᱦᱟᱸᱜ, ᱯᱩᱨᱟᱹ ᱦᱮᱰᱮᱡᱚᱜ ᱠᱟᱱᱟ ᱵᱷᱟᱠᱟᱲ ᱵᱷᱟᱠᱟᱲ᱾ ᱛᱤᱨᱮᱢ ᱤᱥᱤᱱᱟ ᱫᱟᱠᱟ? ᱤᱥᱤᱱᱚᱜ ᱠᱟᱱᱟ, ᱦᱮᱰᱮᱡᱚᱜ ᱠᱟᱱᱟ᱾ ᱟᱢ ᱫᱚ ᱱᱚᱛᱮ ᱨᱮ ᱪᱮᱫ ᱮᱢ ᱪᱤᱠᱟᱹᱭᱮᱫᱼᱟ? ᱩᱠᱩ ᱩᱠᱩ ᱱᱩᱭ ᱫᱚ ᱱᱮᱞ ᱯᱟᱹᱞᱤᱥ ᱞᱟᱜᱟᱜ ᱠᱟᱱᱟ᱾ ᱟᱨ ᱛᱮᱦᱮᱧ ᱫᱚ ᱱᱚᱜᱼᱚ ᱱᱚᱝᱠᱟ ᱨᱤᱢᱤᱞ ᱨᱤᱢᱤᱞᱮᱜᱼᱟᱭ, ᱥᱤᱛᱩᱝ ᱦᱚᱸᱭ ᱥᱤᱛᱩᱝ ᱮᱜᱼᱟ᱾ ᱟᱫᱚ ᱪᱮᱫ ᱞᱮᱠᱟᱜ ᱠᱟᱱᱟ ᱦᱟᱸᱜ ᱦᱟᱯᱮ᱾ ᱟᱨ ᱱᱤᱛᱚᱜ ᱦᱟᱸᱜ ᱟᱞᱮ ᱫᱟᱠᱟ ᱠᱚ ᱤᱥᱤᱱ ᱵᱟᱲᱟ ᱠᱟᱛᱮᱫ ᱦᱟᱸᱜ ᱞᱮ ᱪᱟᱞᱟᱜᱼᱟ ᱦᱟᱸᱰᱮ ᱟᱞᱮ ᱢᱟᱨᱮ ᱵᱟᱠᱷᱩᱞ ᱦᱟᱸᱜ᱾ ᱛᱚ ᱚᱸᱰᱮ ᱜᱮ ᱡᱚᱢ ᱧᱩ ᱠᱚᱫᱚ ᱦᱩᱭᱩᱜᱼᱟ ᱛᱮᱦᱮᱧ ᱫᱚ ᱦᱟᱸᱜ᱾ ᱫᱟᱠᱟ ᱫᱚ ᱱᱚᱰᱮ ᱞᱮ ᱤᱥᱤᱱᱮᱜᱼᱟ ᱦᱟᱸᱜ᱾ ᱟᱨ ᱫᱟᱠᱟ ᱤᱫᱤ ᱠᱟᱛᱮᱫ ᱦᱟᱸᱜ ᱞᱮ ᱪᱟᱞᱟᱜᱼᱟ᱾ ᱛᱚ ᱦᱟᱸᱰᱮ ᱜᱮ ᱦᱟᱸᱜ ᱡᱚᱢ ᱧᱩ ᱠᱚᱫᱚ ᱡᱚᱛᱚᱣᱟᱜ ᱦᱩᱭᱩᱜᱼᱟ, ᱠᱷᱟᱹᱞᱤ ᱫᱟᱠᱟ ᱱᱚᱰᱮ ᱠᱷᱚᱱ ᱞᱮ ᱤᱫᱤᱭᱟ᱾ ᱟᱨ ᱦᱟᱸᱰᱮ ᱡᱤᱞ ᱠᱚ ᱫᱚ ᱦᱟᱸᱜ ᱦᱟᱸᱰᱮ ᱜᱮ ᱧᱟᱢᱚᱜᱼᱟ, ᱡᱤᱞ ᱠᱚ᱾ ᱛᱮᱦᱮᱧ ᱢᱟ ᱡᱤᱞ ᱠᱚᱜᱮ ᱡᱚᱢ, ᱯᱮᱲᱟ ᱠᱚ ᱱᱮᱣᱛᱟ ᱦᱩᱭ ᱠᱟᱱᱟ ᱦᱟᱸᱜ, ᱛᱚ ᱯᱮᱲᱟ ᱠᱚᱫᱚ ᱟᱹᱣᱨᱤ ᱠᱚ ᱦᱤᱡᱩᱜᱼᱟ, ᱛᱤᱨᱮᱠᱚ ᱦᱤᱡᱩᱜ ᱠᱟᱱᱟ ᱦᱟᱸᱜ ᱠᱚ᱾ ᱟᱨ ᱫᱟᱠᱟ ᱜᱮ ᱦᱟᱸᱜ ᱛᱤᱨᱮ ᱤᱥᱤᱱᱚᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱱ ᱧᱮᱞ ᱛᱟᱵᱚᱱ ᱯᱮ, ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱪᱚᱞᱚ ᱵᱚᱱ᱾ ᱨᱤᱢᱤᱞ ᱯᱩᱨᱟᱹᱭ ᱨᱟᱠᱟᱵ ᱟᱠᱟᱜᱼᱟ, ᱫᱟᱜ ᱠᱚ ᱦᱤᱡᱩᱜᱼᱟ ᱥᱮ ᱪᱮᱫ? ᱛᱟᱞᱟ ᱦᱚᱨ ᱨᱮ ᱵᱟᱠᱷᱟᱱ ᱫᱟᱜ ᱮ ᱧᱟᱢ ᱞᱮᱭᱟ᱾ ᱦᱩᱭ, ᱮᱭ ᱵᱮᱴᱟ᱾ ᱵᱚᱠᱟ ᱜᱤᱫᱽᱨᱟᱹ ᱠᱟᱱᱟᱭ ᱱᱩᱭ ᱫᱚ᱾ ᱦᱩᱭ, ᱦᱩᱭ, ᱚᱠᱟᱛᱮ ᱪᱟᱞᱟᱜ ᱠᱟᱱᱟᱢ? ᱚᱠᱟᱛᱮ ᱪᱟᱞᱟᱜ ᱠᱟᱱᱟᱢ? ᱞᱮ, ᱚᱠᱟ ᱛᱮᱠᱚ ᱤᱫᱤᱧ ᱠᱟᱱᱟ ᱵᱷᱟᱞᱟ ᱞᱮ? ᱞᱮ, ᱛᱤᱥ ᱦᱚᱸ ᱵᱟᱹᱧ ᱪᱟᱞᱟᱣ ᱠᱟᱱᱟ ᱚᱠᱟ ᱛᱮᱦᱚᱸ᱾ ᱟᱨ ᱛᱮᱦᱮᱧ ᱫᱚ ᱩᱱᱟᱹᱜ ᱦᱚᱲ ᱟᱛᱮ ᱚᱠᱟ ᱛᱮᱠᱚ ᱤᱫᱤᱧ ᱠᱟᱱᱟ ᱞᱮ? ᱚᱠᱚᱭ ᱮᱴᱟᱜ ᱦᱚᱲ ᱵᱟᱭ ᱧᱟᱢ, ᱟᱡ ᱢᱟᱹᱢ ᱜᱮ ᱧᱟᱢᱮ ᱠᱟᱱᱟ᱾ ᱪᱮᱫ? ᱟᱡ ᱢᱟᱹᱢ ᱜᱮ ᱠᱷᱟᱹᱞᱤ ᱧᱟᱢᱮ ᱠᱟᱱᱟ ᱟᱨ ᱦᱟᱱᱟ ᱦᱚᱨ ᱠᱚ ᱠᱚᱭᱚᱜ ᱵᱟᱲᱟᱭᱟ᱾ ᱦᱟᱱᱟ ᱦᱚᱨ ᱠᱚ ᱠᱚᱭᱚᱜ ᱵᱟᱲᱟᱭᱟ᱾ ᱚᱠᱟ ᱥᱮᱱ ᱛᱮᱵᱚᱱ ᱪᱟᱞᱟᱜᱼᱟ ᱵᱚᱱ? ᱦᱮᱸ, ᱱᱚᱝᱠᱟᱛᱮ, ᱦᱟᱱᱠᱟᱛᱮ᱾ ᱦᱟᱱᱮ ᱦᱟᱱᱟ ᱴᱚᱞᱟ ᱞᱮ ᱪᱟᱞᱟᱜ ᱞᱟᱹᱜᱤᱫ, ᱦᱟᱱᱮ ᱦᱟᱱᱛᱮ ᱨᱮ ᱦᱟᱱᱮ ᱛᱟᱞᱮ ᱫᱟᱨᱮ ᱧᱮᱞᱚᱜ ᱠᱟᱱ ᱫᱚ, ᱟᱹᱰᱤ ᱥᱟᱺᱜᱤᱧ ᱜᱮ ᱦᱟᱸᱜ ᱛᱟᱲᱟᱢ ᱛᱟᱲᱟᱢ ᱛᱮᱜᱮ ᱪᱟᱞᱟᱣ ᱦᱩᱭᱩᱜ ᱛᱟᱞᱮᱭᱟ᱾ ᱟᱨ ᱨᱤᱢᱤᱞ ᱠᱚ ᱨᱟᱠᱟᱵ ᱟᱠᱟᱫᱼᱟᱭ, ᱛᱟᱞᱟ ᱦᱚᱨ ᱠᱚᱨᱮ ᱫᱟᱜ ᱠᱚ ᱧᱟᱢ ᱢᱟ ᱞᱮᱭᱟ ᱯᱟᱞᱮ᱾ ᱩᱱᱤ ᱪᱟᱛᱚᱢ ᱱᱚᱜᱼᱚᱭ ᱡᱚᱜᱟᱲ ᱤᱫᱤ ᱛᱚᱨᱟᱭᱟ᱾ ᱟᱨ ᱚᱠᱚᱭ ᱦᱚᱸ ᱪᱟᱛᱚᱢ ᱫᱚ ᱵᱟᱠᱚ ᱤᱫᱤ ᱡᱚᱝ ᱠᱟᱱᱟ, ᱠᱷᱟᱹᱞᱤ ᱤᱧ ᱥᱩᱢᱩᱝ ᱜᱮ ᱪᱟᱛᱚᱢ ᱤᱧ ᱤᱫᱤ ᱡᱚᱝ ᱠᱟᱱᱟ᱾ ᱤᱧ ᱜᱮ ᱞᱚᱦᱚᱫᱚᱜ ᱟᱹᱧ᱾ ᱟᱫᱚ ᱠᱟᱹᱡ ᱨᱮᱦᱚᱸ ᱛᱤᱧ ᱵᱟᱧᱪᱟᱜ ᱟᱹᱧ᱾ ᱱᱚᱜᱼᱚ ᱱᱟ ᱵᱟᱧᱪᱟᱜ ᱛᱤᱧᱟᱹ, ᱱᱚᱣᱟ ᱯᱷᱳᱱ ᱨᱮᱦᱚᱸ ᱵᱟᱧᱪᱟᱜ ᱛᱤᱧᱟᱹ᱾ ᱤᱧ ᱵᱟᱹᱧ ᱵᱟᱧᱪᱟᱜ ᱨᱮᱦᱚᱸ ᱯᱷᱳᱱ ᱵᱟᱧᱪᱟᱜ ᱛᱤᱧᱟᱹ᱾ ᱱᱚᱰᱮ ᱫᱚ ᱠᱟᱹᱢᱤ ᱪᱟᱞᱟᱜ ᱠᱟᱱᱟ, DVC ᱨᱮᱱᱟᱜ ᱠᱟᱹᱢᱤ ᱪᱟᱞᱟᱜ ᱠᱟᱱᱟ᱾ DVC line ᱱᱚᱝᱠᱟ ᱛᱮ ᱪᱟᱞᱟᱜ ᱞᱟᱹᱜᱤᱫ, ᱱᱚᱝᱠᱟ ᱛᱮ ᱚᱠᱟ ᱥᱮᱱ ᱛᱮ ᱪᱚ᱾ ᱱᱚᱰᱮ ᱜᱮ, ᱱᱚᱰᱮ ᱫᱚ ᱦᱟᱸᱜ ᱴᱟᱣᱟᱨ ᱠᱚ ᱞᱟᱜᱟᱣ ᱞᱟᱹᱜᱤᱫ, DVC tower. ᱱᱚᱰᱮ ᱟᱨᱦᱚᱸ ᱦᱚᱨ ᱠᱷᱟᱨᱟᱯ ᱜᱮ, ᱟᱹᱰᱤ ᱢᱩᱥᱠᱤᱞ ᱫᱚ᱾ ᱵᱟᱹᱫᱽ ᱦᱚᱨ ᱛᱮᱫᱚ ᱱᱚᱜᱼᱚ ᱱᱚᱝᱠᱟ ᱜᱮ ᱢᱩᱥᱠᱤᱞᱟ᱾ ᱦᱚᱨ ᱯᱩᱨᱟᱹ ᱦᱟᱸᱰᱮ ᱱᱟᱰᱮ ᱫᱚᱱ ᱦᱩᱭᱩᱜ ᱠᱟᱱᱟ᱾ ᱟᱹᱰᱤ ᱥᱟᱺᱜᱤᱧ ᱜᱮ ᱟᱨᱚ ᱵᱟᱹᱠᱤ ᱢᱮᱱᱟᱜ ᱜᱮᱭᱟ᱾ ᱮᱭ, ᱚᱠᱟ ᱞᱮᱠᱟᱢ ᱫᱚᱱᱮᱜᱼᱟ? ᱚᱠᱟᱭᱮᱱᱟ ᱵᱤᱴᱤ? ᱪᱮᱫ ᱞᱮᱠᱟ ᱨᱮᱵᱚ ᱯᱟᱨᱚᱢ ᱫᱟᱲᱮᱭᱟᱜᱼᱟ ᱥᱮ ᱵᱟᱝᱟ? ᱵᱟᱝ ᱦᱩᱭᱩᱜᱼᱟ ᱚᱸᱰᱮ᱾ ᱫᱚᱱ ᱢᱮ, ᱥᱟᱵ ᱫᱚ ᱨᱟᱠᱟᱵᱮᱫ ᱢᱮᱭᱟ᱾ ᱫᱚᱱ᱾ ᱟᱨ ᱫᱟᱠᱟ ᱰᱤᱯᱪᱤ ᱟᱛᱮᱫ ᱫᱚ ᱟᱹᱰᱤ ᱥᱟᱵᱫᱷᱟᱱ᱾ ᱦᱳᱭ, ᱵᱟᱠᱷᱟᱱ ᱫᱚ ᱜᱤᱰᱤ ᱜᱚᱫ ᱠᱟᱜ ᱯᱮ ᱦᱟᱸᱜ, ᱪᱮᱫ ᱦᱚᱸ ᱵᱟᱭ ᱜᱟᱱᱚᱜᱼᱟ᱾ ᱫᱟᱲᱮᱭᱟᱜ ᱟᱢ ᱥᱮ ᱵᱟᱝᱟ? ᱟᱬᱜᱚ ᱤᱭᱟᱹ ᱢᱮ, ᱞᱮᱵᱮᱫᱚᱜ ᱢᱮ᱾ ᱵᱚᱞᱚᱱ ᱯᱮ, ᱵᱟᱠᱚ ᱵᱚᱞᱚᱱ ᱠᱷᱟᱱ ᱵᱚᱞᱚᱱ᱾ ᱪᱚᱯᱯᱚᱞ ᱫᱚ ᱱᱚᱛᱮ ᱵᱟᱦᱨᱮ ᱥᱮᱫ ᱨᱮ᱾ 3 hours later. ᱫᱮᱞᱟ, ᱛᱟᱲᱟᱢ ᱫᱟᱲᱮᱭᱟᱜ ᱠᱟᱱᱟ ᱯᱮ ᱥᱮ ᱵᱟᱝ? ᱟᱞᱮ ᱫᱚ ᱱᱤᱛᱚᱜ ᱚᱲᱟᱜ ᱞᱮ ᱨᱩᱣᱟᱹᱲ ᱠᱟᱱᱟ ᱧᱤᱫᱟᱹ ᱧᱤᱫᱟᱹ ᱛᱮ᱾ ᱱᱤᱛᱚᱜ ᱴᱟᱭᱤᱢ ᱦᱩᱭᱩᱜ ᱠᱟᱱᱟ, ᱛᱤᱱᱟᱹᱜ ᱴᱟᱭᱤᱢ ᱦᱩᱭᱩᱜ ᱠᱟᱱᱟ ᱧᱮᱞ ᱞᱮᱜᱤᱧ, 8:30 ᱵᱟᱡᱮ᱾ ᱫᱟᱠᱟ ᱠᱚᱫᱚ ᱡᱚᱢ ᱵᱟᱲᱟ ᱠᱟᱛᱮ ᱱᱤᱛᱚᱜ ᱞᱮ ᱨᱩᱣᱟᱹᱲ ᱠᱟᱱᱟ ᱞᱟᱭᱤᱴ ᱢᱟᱨᱥᱟᱞ ᱛᱮ᱾ ᱵᱟᱹᱫᱽ ᱵᱟᱹᱫᱽ ᱛᱮᱞᱮ ᱛᱟᱲᱟᱢ᱾ ᱫᱟᱠᱟᱢ ᱡᱚᱢ ᱦᱩᱭᱱᱟ ᱥᱮ ᱵᱟᱝ? ᱛᱤᱱᱟᱹᱜ ᱰᱷᱮᱨ ᱡᱚᱢ ᱠᱮᱫᱟ? ᱰᱷᱮᱨ ᱜᱮ᱾ ᱡᱩᱴᱤ ᱠᱚᱫᱚ ᱵᱟᱹᱧ ᱡᱚᱢ ᱠᱮᱫᱟ᱾ The next next day. ᱵᱮᱴᱟ᱾ ᱳᱭ᱾ ᱫᱟᱫᱟ ᱮᱢ ᱜᱮ, ᱵᱮᱴᱟ ᱮᱢ ᱜᱮ᱾ ᱳᱭ᱾ ᱚᱱᱟ ᱫᱚ ᱵᱟᱹᱵᱩ ᱦᱟᱛᱟᱣ ᱠᱚᱢ᱾ ᱛᱮᱦᱮᱧ ᱫᱚ ᱚᱠᱟᱨᱮ ᱡᱟᱹᱯᱤᱫ ᱞᱮᱜᱼᱟᱢ? ᱱᱚᱛᱮ ᱨᱮᱜᱮ ᱡᱟᱹᱯᱤᱫ ᱞᱮᱜᱼᱟᱢ? ᱟᱨ ᱱᱚᱛᱮ ᱨᱮ ᱢᱮᱱᱟᱭᱟ ᱵᱟᱹᱜᱟᱹᱱ᱾ ᱩᱭ᱾ ᱪᱮᱫ ᱞᱮᱠᱟ? ᱮᱭ᱾ ᱢᱟ ᱞᱟᱸᱫᱟᱭ ᱢᱮ, ᱞᱟᱸᱫᱟᱭ ᱢᱮ᱾ ᱮᱭ᱾ ᱳᱭ᱾ ᱳᱭ᱾ ᱵᱟᱹᱜᱟᱹᱱ᱾ ᱮᱭ᱾ ᱫᱟᱫᱟ ᱠᱚᱭᱚᱜ ᱠᱟᱫᱮᱭᱟᱢ? ᱦᱮᱸ? ᱫᱟᱫᱟ ᱠᱚᱭᱚᱜ ᱠᱟᱫᱮᱭᱟᱢ? ᱦᱟᱛᱟᱣ ᱠᱟᱫ ᱛᱟᱭ ᱫᱚᱭ ᱱᱚᱣᱟ᱾ ᱱᱚᱣᱟ ᱠᱷᱮᱞᱱᱟᱭ ᱦᱟᱛᱟᱣ ᱠᱟᱫ ᱛᱟᱵᱤᱱᱟ? ᱦᱮᱸ? ᱦᱟᱛᱟᱣ ᱠᱟᱫ ᱛᱟᱵᱤᱱᱟᱭ ᱥᱮ? ᱦᱮᱸ? ᱠᱷᱮᱞᱱᱟᱭ ᱦᱟᱛᱟᱣ ᱠᱟᱫ? ᱛᱮᱦᱮᱧ ᱫᱚ ᱡᱚᱛᱚ ᱦᱚᱲ ᱱᱚᱛᱮ ᱨᱮᱠᱚ ᱡᱟᱹᱯᱤᱫ ᱞᱮᱫ ᱛᱟᱞᱮᱭᱟ᱾ ᱡᱷᱤ ᱦᱚᱸ᱾ ᱟᱢ ᱫᱚ ᱚᱠᱟᱨᱮᱢ ᱡᱟᱹᱯᱤᱫ ᱞᱮᱫᱼᱟ, ᱡᱷᱤ? ᱱᱚᱣᱟ ᱨᱮ᱾ ᱚ, ᱡᱷᱤ ᱫᱚ ᱱᱚᱣᱟ ᱨᱮ ᱡᱟᱹᱯᱤᱫ ᱞᱮᱫᱼᱟ᱾ ᱟᱢ ᱡᱷᱤ ᱫᱚ ᱚᱠᱟᱨᱮᱢ ᱡᱟᱹᱯᱤᱫ ᱞᱮᱫᱼᱟ? ᱛᱮᱦᱮᱧ ᱫᱚ ᱡᱚᱛᱚ ᱦᱚᱲ ᱨᱟᱪᱟ ᱨᱮᱠᱚ ᱡᱟᱹᱯᱤᱫ ᱞᱮᱫ ᱛᱟᱞᱮᱭᱟ᱾ ᱥᱮᱛᱟᱜ ᱨᱮᱱᱟᱜ ᱚᱠᱛᱚ ᱠᱟᱱᱟ ᱱᱤᱛᱚᱜ ᱫᱚ᱾ ᱤᱧ ᱫᱚ ᱚᱱᱟ ᱟᱥᱚᱜ ᱠᱟᱱᱟ᱾ ᱧᱮᱞᱮ ᱢᱮ, ᱧᱮᱞᱮ ᱢᱮ ᱪᱮᱫ ᱞᱮᱠᱟ ᱵᱟᱦᱟ᱾ ᱱᱟ, ᱱᱟ, ᱱᱟ᱾ ᱦᱩᱭ᱾ ᱩᱱᱤ ᱧᱮᱞᱮ ᱢᱮ, ᱧᱮᱞᱮ ᱢᱮ᱾ ᱩᱱᱤ ᱫᱚ ᱚᱱᱟᱜᱮ ᱦᱟᱛᱟᱣ ᱟᱠᱟᱫ ᱛᱟᱭ ᱫᱚ, ᱚᱱᱟᱜᱮ ᱠᱚᱭᱚᱜᱮᱜᱼᱟ ᱱᱚᱛᱮ᱾ ᱠᱚᱭᱚᱜ ᱠᱟᱜ ᱚᱱᱟᱜᱮ᱾ ᱩᱱᱤ ᱫᱚ ᱛᱷᱤᱨ ᱮᱱᱟ᱾ ᱦᱩᱭ᱾ ᱦᱳᱭ, ᱵᱟᱹᱜᱟᱹᱱ᱾ ᱵᱟᱭ ᱵᱟᱲᱟᱭᱟ ᱥᱟᱵ ᱫᱚ᱾ ᱵᱟᱹᱜᱟᱹᱱ᱾ ᱠᱚᱭᱚᱜ ᱠᱟᱜ ᱪᱮᱫ ᱞᱮᱠᱟ ᱵᱟᱭ ᱦᱮᱸ? ᱦᱟᱹᱱᱤ ᱵᱟᱹᱵᱩ ᱦᱟᱛᱟᱣ ᱠᱮᱜᱼᱟ᱾ ᱵᱷᱟᱭ ᱦᱟᱛᱟᱣ ᱠᱮᱜᱼᱟ, ᱦᱟᱹᱱᱤ᱾ ᱵᱷᱟᱭ, ᱵᱷᱟᱭ᱾ ᱦᱟᱹᱱᱤ ᱵᱷᱟᱭ, ᱦᱟᱹᱱᱤ ᱵᱷᱟᱭ᱾ ᱟᱢ ᱜᱮ ᱠᱚᱭᱚᱜ ᱠᱟᱜ᱾ ᱦᱟᱹᱱᱤ ᱵᱷᱟᱭ, ᱵᱷᱟᱭ᱾ ᱵᱟᱹᱜᱟᱹᱱ᱾ ᱳᱭ᱾ ᱳᱭ᱾ ᱪᱮᱫ ᱪᱤᱠᱟᱹᱭᱮᱫᱼᱟ ᱵᱤᱱ? ᱦᱮᱸ᱾ ᱠᱟᱹᱴᱩᱵ ᱨᱮ ᱪᱮᱫ ᱞᱮᱠᱟᱭ ᱥᱟᱵ ᱟᱠᱟᱫᱤᱧᱟ, ᱟᱲᱟᱜ ᱵᱟᱭ ᱟᱲᱟᱜ ᱤᱧ ᱠᱟᱱᱟ᱾ ᱫᱮ, ᱟᱲᱟᱜ ᱞᱤᱧ ᱵᱤᱱ, ᱫᱮ, ᱠᱟᱹᱴᱩᱵ ᱫᱚ᱾ ᱵᱟᱭ ᱟᱲᱟᱜ, ᱠᱟᱹᱴᱩᱵ ᱜᱮ ᱵᱟᱭ ᱟᱲᱟᱜᱮᱜᱼᱟ᱾ ᱦᱳᱭ, ᱟᱹᱰᱤ ᱩᱨᱤᱡ ᱥᱟᱵ ᱟᱠᱟᱱᱟ᱾ ᱳᱭ᱾ ᱦᱟᱱᱛᱮ ᱵᱟᱵᱟ᱾ ᱦᱟᱱᱛᱮ ᱱᱟᱛᱮ᱾ ᱠᱩᱥᱤ ᱞᱮᱠᱟᱭ᱾ ᱛᱤᱱᱟᱹᱜ ᱞᱚᱜᱚᱱᱮ ᱠᱚᱭᱚᱜ ᱜᱚᱫ ᱠᱮᱜᱼᱟ᱾ ᱠᱟᱹᱴᱩᱵ ᱫᱚ ᱟᱲᱟᱜ ᱜᱮ ᱵᱟᱭ ᱟᱲᱟᱜᱮᱜᱼᱟ᱾ ᱟᱹᱰᱤ ᱩᱨᱤᱡ ᱥᱟᱵ ᱟᱠᱟᱫᱼᱟ᱾ ᱦᱟᱱᱮ ᱯᱩᱥᱤ ᱫᱚ ᱱᱚᱛᱮ ᱱᱟ ᱵᱮᱨᱮᱫ ᱠᱟᱱᱟ᱾ ᱯᱷᱩᱜᱽᱲᱤ ᱯᱩᱥᱤ᱾ ᱥᱠᱩᱞ ᱵᱟᱢ ᱪᱟᱞᱟᱜᱼᱟ ᱵᱤᱴᱤ? ᱪᱟᱞᱟᱜᱼᱟᱹᱧ᱾ ᱦᱟᱱᱮ ᱢᱚᱪᱟ ᱨᱮ ᱤᱫᱤ᱾ ᱡᱚᱢ᱾ ᱡᱟᱦᱟᱱᱟᱜ ᱮ ᱥᱟᱵ ᱠᱮᱫ ᱢᱟᱱᱮ ᱢᱩᱪᱟᱹᱫ᱾ ᱫᱮ, ᱟᱲᱟᱜ, ᱟᱲᱟᱜ, ᱟᱲᱟᱜ᱾ ᱫᱮ, ᱟᱲᱟᱜ᱾ ᱟᱲᱟᱜ ᱵᱟᱭ ᱟᱲᱟᱜ᱾ ᱧᱮᱞ ᱢᱮ, ᱪᱮᱫ ᱞᱮᱠᱟ ᱩᱨᱤᱡ ᱥᱟᱵ᱾ ᱱᱚᱣᱟ ᱥᱟᱵ ᱵᱤᱱ, ᱱᱚᱣᱟ ᱠᱷᱮᱞᱱᱟ᱾ ᱦᱟᱱᱟ, ᱦᱟᱱᱟ ᱥᱟᱵ ᱵᱤᱱ, ᱦᱟᱱᱟ᱾ ᱦᱟᱱᱟ ᱠᱷᱮᱞᱱᱟ ᱥᱟᱵ ᱵᱤᱱ᱾ ᱱᱚᱣᱟ᱾ ᱠᱷᱮᱞᱱᱟ ᱛᱟᱢ᱾ ᱢᱟᱢᱟ ᱵᱟᱭ ᱦᱮᱢᱮ ᱠᱟᱜ ᱧᱮᱞ ᱢᱮ᱾ ᱠᱷᱮᱞᱱᱟ ᱛᱟᱢ ᱵᱟᱵᱟ᱾ ᱵᱟᱭ ᱟᱲᱟᱜᱟ, ᱟᱲᱟᱜ ᱜᱮ᱾ ᱩᱢᱮᱱᱟᱢ? ᱨᱟᱵᱟᱝ ᱠᱮᱫ ᱢᱮ? ᱞᱚᱞᱚ ᱫᱟᱜ ᱛᱮ? ᱫᱩ ᱞᱚᱜᱚᱱ ᱫᱩ ᱥᱟᱯᱲᱟᱜ ᱢᱮ ᱫᱩ᱾ ᱟᱫᱚ ᱫᱩ ᱥᱟᱯᱲᱟᱜ ᱢᱮ ᱫᱩ ᱞᱚᱜᱚᱱ᱾ ᱞᱚᱜᱚᱱ᱾ ᱫᱟᱫᱟ ᱥᱟᱯᱲᱟᱣ ᱦᱩᱭᱱᱟ? ᱞᱚᱜᱚᱱ ᱪᱟᱞᱟᱜ ᱢᱮ ᱫᱩ᱾ ᱞᱚᱜᱚᱱ ᱞᱚᱜᱚᱱ ᱡᱚᱢ ᱜᱚᱫ ᱢᱮ, ᱫᱟᱫᱟ ᱛᱟᱹᱠᱤᱱ ᱠᱤᱱ ᱪᱟᱞᱟᱣ ᱮᱱᱟ ᱠᱤᱱ᱾ ᱵᱟᱹᱜᱤᱭᱟᱜ ᱢᱮ ᱠᱤᱱ ᱫᱟᱫᱟ ᱛᱟᱹᱠᱤᱱ᱾ ᱵᱤᱴᱤ ᱫᱚ ᱥᱠᱩᱞᱮ ᱪᱟᱞᱟᱜ ᱞᱟᱹᱜᱤᱫ ᱱᱟ᱾ ᱠᱷᱟᱹᱡᱟᱹᱲᱤ ᱡᱚᱢᱮᱜᱼᱟ, ᱫᱟᱠᱟ ᱫᱚ ᱛᱮᱦᱮᱧ ᱫᱚ ᱟᱹᱣᱨᱤ ᱞᱮ ᱤᱥᱤᱱᱟ᱾ ᱛᱮᱦᱮᱧ ᱫᱚ ᱯᱮᱲᱟ ᱠᱚᱠᱚ ᱦᱮᱡ ᱟᱠᱟᱱᱟ ᱥᱮ, ᱛᱮᱦᱮᱧ ᱫᱚ ᱢᱤᱫ ᱫᱷᱟᱣ ᱨᱮ ᱦᱟᱸᱜ ᱞᱮ ᱪᱚᱸᱫᱟᱭᱟ ᱫᱟᱠᱟ ᱠᱚ, ᱩᱛᱩ ᱠᱚ᱾ ᱛᱚ ᱚᱱᱟ ᱠᱷᱟᱹᱛᱤᱨ ᱜᱮ ᱛᱮᱦᱮᱧ ᱫᱚ ᱞᱮᱴ ᱟᱠᱟᱱᱟ ᱦᱟᱸᱜ᱾ ᱟᱨ ᱵᱤᱴᱤ ᱱᱤᱛᱚᱜ ᱥᱠᱩᱞᱮ ᱪᱟᱞᱟᱜ ᱞᱟᱹᱜᱤᱫ ᱱᱟ᱾ ᱛᱚ ᱵᱤᱴᱤ ᱫᱚ ᱵᱟᱨᱥᱤᱧ ᱥᱮ ᱯᱮ ᱫᱤᱱ ᱥᱠᱩᱞᱮ ᱪᱟᱞᱟᱣ ᱮᱱᱟ? ᱯᱮ ᱫᱤᱱ ᱛᱮᱦᱮᱧ ᱫᱚ᱾ ᱛᱮᱦᱮᱧ ᱥᱮ ᱯᱮ ᱫᱤᱱ ᱥᱠᱩᱞᱮ ᱪᱟᱞᱟᱜ ᱠᱟᱱᱟ᱾ ᱮᱰᱢᱤᱥᱚᱱ ᱫᱚ ᱦᱩᱭ ᱠᱟᱱᱟ, ᱢᱮᱱᱠᱷᱟᱱ ᱦᱟᱸᱜ ᱰᱨᱮᱥ ᱠᱚᱫᱚ ᱦᱟᱸᱜ ᱟᱹᱣᱨᱤ, ᱱᱤᱝᱠᱟᱹ ᱛᱮᱜᱮ ᱪᱟᱞᱟᱜ ᱠᱟᱱᱟ ᱟᱨᱠᱤ, ᱥᱤᱵᱤᱞ ᱰᱨᱮᱥ ᱛᱮᱜᱮ ᱪᱟᱞᱟᱜ ᱠᱟᱱᱟ᱾ ᱟᱫᱚ ᱮᱢᱟᱭᱟᱠᱚ ᱦᱟᱸᱜ ᱛᱤᱥ ᱪᱚᱝ ᱦᱟᱸᱜ ᱥᱠᱩᱞ ᱨᱮᱜᱮ ᱦᱟᱸᱜ ᱰᱨᱮᱥ ᱠᱚᱫᱚ᱾ ᱵᱤᱴᱤ, ᱛᱤᱥ ᱰᱨᱮᱥ ᱠᱚ ᱮᱢᱟᱢᱟ ᱥᱠᱩᱞ ᱨᱮ? ᱵᱟᱢ ᱵᱟᱰᱟᱭᱟ? ᱵᱮᱜᱽ ᱠᱚᱠᱚ ᱮᱢᱟᱢᱟ ᱦᱟᱸᱜ, ᱵᱮᱜᱽ ᱦᱚᱸᱠᱚ ᱮᱢᱟᱢᱟ, ᱟᱨ ᱠᱚᱯᱤ ᱠᱚᱠᱚ ᱮᱢᱟᱢᱟ, ᱠᱤᱛᱟᱵ ᱠᱚᱠᱚ ᱮᱢᱟᱢᱟ, ᱡᱚᱛᱚᱣᱟᱜ ᱠᱚ ᱮᱢᱟᱢᱟ ᱦᱟᱸᱜ᱾ ᱠᱚᱯᱤ ᱫᱚ ᱛᱷᱚᱲᱤ ᱚᱱᱟ ᱠᱤᱛᱟᱵ ᱠᱚ ᱮᱢ ᱠᱟᱜ ᱢᱮ᱾ ᱠᱤᱛᱟᱵ ᱠᱚ ᱮᱢ ᱠᱚᱯᱤ ᱫᱚ ᱵᱟᱠᱚ ᱮᱢᱟ ᱠᱚ ᱫᱚ᱾ ᱠᱚᱯᱤ ᱦᱚᱸᱠᱚ ᱮᱢᱟ ᱠᱚᱣᱟ ᱱᱮᱛᱟᱨ ᱫᱚ᱾ ᱠᱚᱯᱤ ᱦᱚᱸᱠᱚ ᱮᱢᱟ ᱠᱚ ᱠᱟᱱᱟ, ᱠᱤᱛᱟᱵ ᱠᱚ ᱮᱢᱟ ᱠᱚ᱾ ᱠᱤᱛᱟᱵ ᱫᱚ ᱢᱟᱨᱮᱱᱟᱜ ᱠᱚ ᱮᱢ ᱠᱟᱜ ᱫᱮ, ᱱᱟᱣᱟᱱᱟᱜ ᱫᱚ ᱵᱟᱠᱚ ᱮᱢ ᱠᱟᱜ ᱫᱮ᱾ ᱱᱟᱣᱟᱱᱟᱜ ᱠᱚ ᱮᱢᱟᱭᱟ ᱦᱟᱸᱜ, ᱵᱚᱫᱚᱞᱟᱭᱟ ᱠᱚ᱾ ᱠᱤᱛᱟᱵ ᱯᱮᱭᱟ ᱠᱚ ᱮᱢᱟ ᱠᱚ᱾ ᱦᱳᱭ ᱛᱚ, ᱯᱮᱭᱟ ᱜᱮ, ᱟᱫᱚ ᱱᱟᱣᱟᱱᱟᱜ ᱠᱚ ᱮᱢᱟᱢᱟ ᱦᱟᱸᱜ, ᱵᱚᱫᱚᱞ ᱟᱢᱟ ᱠᱚ᱾ ᱟᱨ ᱱᱩᱭ ᱟᱞᱮ ᱦᱤᱨᱳ ᱛᱟᱞᱮ, ᱱᱩᱭ ᱫᱚ ᱥᱠᱩᱞ ᱫᱚ ᱵᱟᱭ ᱪᱟᱞᱟᱜ ᱠᱟᱱᱟ᱾ ᱰᱟᱭᱨᱮᱠᱴ ᱢᱮᱴᱨᱤᱠ, ᱰᱟᱭᱨᱮᱠᱴ ᱢᱮᱴᱨᱤᱠ ᱮ ᱮᱢᱟ ᱱᱩᱭ ᱫᱚ᱾ ᱵᱟᱝ᱾ ᱛᱚ ᱪᱮᱫᱟᱜ ᱥᱠᱩᱞ ᱵᱟᱢ ᱪᱟᱞᱟᱜ ᱠᱟᱱᱟ? ᱵᱟᱝ ᱪᱟᱞᱟᱜ ᱠᱟᱱᱟ᱾ ᱪᱮᱫ ᱠᱷᱟᱹᱛᱤᱨ? ᱪᱷᱩᱴᱤ ᱜᱮᱭᱟ᱾ ᱪᱷᱩᱴᱤ ᱜᱮᱭᱟ᱾ ᱱᱩᱭ ᱫᱚ ᱢᱤᱫ ᱫᱷᱟᱣ ᱢᱮᱴᱨᱤᱠ ᱮ ᱯᱟᱥ ᱟᱠᱟᱫᱼᱟᱭ᱾ ᱥᱮ ᱵᱤᱮ ᱯᱟᱥ? ᱦᱳᱭ᱾ ᱡᱷᱤ, ᱦᱚᱞᱟ ᱫᱚ ᱛᱤᱱᱟᱹᱜ ᱡᱤᱞ ᱩᱛᱩᱢ ᱡᱚᱢ ᱠᱮᱜᱼᱟ? ᱡᱚᱢ ᱠᱮᱫ ᱜᱤᱭᱟᱹᱧ ᱵᱟᱨ ᱯᱷᱩᱲᱩᱜ ᱠᱚ ᱟᱞᱮ ᱫᱚ᱾ ᱟᱞᱮ ᱢᱟ ᱡᱤᱞ ᱡᱚᱢ ᱜᱮᱞᱮ ᱱᱮᱣᱛᱟ ᱟᱠᱟᱫ ᱯᱮ᱾ ᱦᱳᱭ, ᱚᱱᱟᱛᱮ ᱟᱞᱮ ᱫᱚ ᱯᱮᱨᱮᱡ ᱵᱟᱨ ᱯᱷᱩᱲᱩᱜ ᱠᱟᱛᱮ᱾ ᱡᱩᱴᱤᱡ ᱠᱚ ᱮᱢᱟᱜ ᱢᱮᱭᱟ ᱥᱮ ᱵᱟᱝ? ᱟᱫᱚ ᱡᱩᱴᱤᱡ ᱫᱚᱠᱚ ᱤᱢᱟᱹᱧ ᱠᱟᱱᱟ, ᱵᱟᱹᱧ ᱡᱚᱢ ᱞᱮᱫᱟ᱾ ᱡᱤᱞ ᱜᱮ ᱵᱮᱥᱤ ᱠᱚ ᱮᱢ ᱠᱟᱜ, ᱨᱟᱥᱮ ᱠᱟᱹᱴᱤᱡ ᱠᱚ ᱠᱚᱢ ᱧᱚᱜ ᱠᱮᱜᱼᱟ᱾ ᱦᱳᱭ᱾ ᱟᱨ ᱵᱷᱟᱹᱜᱽᱱᱤ ᱟᱹᱵᱤᱱ, ᱪᱷᱳᱴᱤ ᱵᱷᱟᱹᱜᱽᱱᱤ, ᱛᱤᱱᱟᱹᱜ ᱡᱤᱞ ᱵᱤᱱ ᱡᱚᱢ ᱠᱮᱜᱼᱟ ᱦᱚᱞᱟ? ᱯᱩᱱᱭᱟᱹ᱾ ᱦᱮᱸ? ᱯᱩᱱᱭᱟᱹ ᱢᱟᱛᱨᱚ? ᱦᱳᱭ᱾ ᱚ, ᱟᱨ ᱡᱩᱴᱤᱡ ᱠᱚ ᱮᱢᱚᱜ ᱠᱟᱱᱟ ᱥᱮ ᱵᱟᱝ? ᱵᱟᱝ? ᱮᱢᱚᱜ ᱠᱟᱱ ᱜᱮᱭᱟ ᱠᱚ, ᱟᱫᱚ ᱵᱟᱹᱞᱤᱧ ᱦᱟᱛᱟᱣ ᱞᱮᱫᱼᱟ᱾ ᱚ, ᱵᱟᱹᱵᱤᱱ ᱦᱟᱛᱟᱣ ᱞᱮᱫᱼᱟ᱾ ᱟᱹᱵᱤᱱ ᱫᱚ? ᱦᱟᱛᱟᱣ ᱠᱟᱜ ᱞᱤᱧ᱾ ᱛᱤᱱᱟᱹᱜ ᱰᱷᱮᱨ? ᱟᱹᱰᱤ ᱰᱷᱮᱨ᱾ ᱵᱟᱜᱟᱱ, ᱟᱢ ᱫᱚ? ᱵᱟᱜᱟᱱ ᱦᱚᱸ ᱦᱟᱛᱟᱣ ᱠᱟᱜᱼᱟᱭ᱾ ᱦᱮᱸ? ᱵᱟᱜᱟᱱ ᱯᱩᱨᱟᱹ ᱡᱚᱢ ᱴᱟᱭᱤᱴ ᱟᱠᱟᱱᱟᱭ᱾ ᱩᱱᱤ ᱫᱚ ᱫᱚᱢᱮ ᱰᱷᱮᱨ ᱫᱟᱠᱟᱭ ᱡᱚᱢ ᱠᱟᱜᱼᱟ᱾ ᱦᱮᱸ, ᱛᱷᱤᱨ᱾ ᱵᱚᱫᱢᱟᱥᱤᱭᱮᱫᱼᱟᱭ ᱩᱱᱤ ᱫᱚ, ᱵᱟᱜᱟᱱ ᱫᱚ᱾ ᱱᱩᱭ ᱫᱚ ᱠᱟᱱᱟᱭ, ᱫᱟᱹᱭ ᱠᱟᱱᱟᱭ, ᱵᱟᱯᱮ ᱧᱮᱞ ᱠᱟᱫ ᱫᱚ ᱱᱩᱭ ᱫᱚ᱾ ᱵᱤᱴᱤ ᱫᱚ ᱴᱟᱭᱤᱢ ᱦᱩᱭᱱᱟ, ᱞᱚᱜᱚᱱ ᱞᱚᱜᱚᱱ ᱡᱚᱢ ᱢᱮ᱾ ᱤᱧ ᱦᱚᱸ ᱟᱹᱣᱨᱤᱧ ᱵᱨᱟᱥᱚᱜᱼᱟ, ᱵᱨᱟᱥ ᱦᱩᱭᱩᱜᱼᱟ ᱱᱤᱛᱚᱜ᱾ ᱛᱮᱦᱮᱧ ᱫᱚ ᱨᱤᱢᱤᱞ ᱨᱤᱢᱤᱞ ᱠᱟᱜᱼᱟᱭ, ᱴᱟᱭᱤᱢ ᱫᱚ ᱦᱩᱭ ᱠᱟᱱᱟ, 7ᱴᱟ ᱯᱟᱨᱚᱢ ᱟᱠᱟᱱᱟ, ᱢᱮᱱᱠᱷᱟᱱ 7ᱴᱟ ᱯᱟᱨᱚᱢ ᱟᱠᱟᱱᱟ᱾ ᱦᱮᱸ? ᱪᱮᱫᱟᱜ? 7:03 ᱦᱩᱭᱩᱜ ᱠᱟᱱᱟ᱾ 7ᱴᱟ ᱫᱚ ᱯᱟᱨᱚᱢ ᱟᱠᱟᱱᱟ, ᱢᱮᱱᱠᱷᱟᱱ ᱛᱮᱦᱮᱧ ᱫᱚ ᱵᱮᱲᱟ ᱦᱚᱸ ᱵᱟᱭ ᱨᱟᱠᱟᱵ ᱠᱟᱱᱟ, ᱨᱤᱢᱤᱞ ᱟᱠᱟᱜᱼᱟᱭ, ᱯᱩᱨᱟᱹ ᱰᱩᱸᱰᱨᱩᱜ ᱟᱠᱟᱜᱼᱟᱭ᱾ ᱛᱚ ᱯᱷᱟᱭᱱᱟᱞᱤ ᱫᱟᱹᱛᱟᱹᱱᱤ ᱯᱷᱨᱮᱥ ᱵᱟᱲᱟ ᱠᱚᱫᱚ ᱱᱚᱜᱼᱚᱭ ᱱᱤᱛᱚᱜ ᱢᱤᱫ ᱜᱷᱟᱹᱲᱤᱡ ᱢᱟᱲᱟᱝ ᱜᱮ ᱦᱩᱭᱱᱟ, ᱟᱨ ᱱᱤᱛᱚᱜ ᱱᱟᱥᱛᱟ ᱠᱚ ᱟᱹᱣᱨᱤ ᱡᱚᱢ ᱦᱩᱭᱩᱜᱼᱟ᱾ ᱛᱚ ᱱᱚᱛᱮ ᱨᱮ ᱱᱚᱜᱼᱚᱭ ᱵᱮᱱᱟᱣᱮᱫ ᱜᱮ, ᱛᱤᱨᱮ ᱤᱥᱤᱱ ᱠᱟᱛᱮ ᱡᱚᱢ ᱦᱚᱪᱚ ᱞᱮ᱾ ᱦᱮᱰᱮᱡ ᱞᱮᱱᱠᱷᱟᱱ ᱜᱮ᱾ ᱜᱷᱩᱜᱽᱱᱤ ᱵᱮᱱᱟᱣᱮᱫᱼᱟ ᱯᱩᱨᱟᱹ ᱥᱤᱵᱤᱞ ᱥᱤᱵᱤᱞ᱾ ᱧᱩ ᱦᱟᱛᱟᱲ ᱢᱮ᱾ ᱟᱫᱚ ᱦᱟᱺᱰᱤ ᱠᱚᱦᱚᱸ ᱵᱟᱢ ᱤᱢᱟᱹᱧ ᱠᱟᱱ ᱫᱚ ᱦᱚᱞᱟᱱᱟᱜ ᱥᱟᱨᱮᱡ᱾ ᱟᱢ ᱦᱤᱞᱤ ᱠᱚ ᱮᱢᱟ᱾ ᱜᱷᱩᱜᱽᱱᱤ ᱵᱮᱱᱟᱜ ᱠᱟᱱᱟ ᱛᱮᱦᱮᱧ ᱫᱚ ᱱᱟᱥᱛᱟ ᱵᱟᱠᱷᱨᱟ᱾ ᱯᱩᱨᱟᱹ ᱟᱹᱰᱤ ᱥᱤᱵᱤᱞᱮᱢ ᱵᱮᱱᱟᱣᱮᱫ ᱫᱚ ᱜᱷᱩᱜᱽᱱᱤ᱾ ᱟᱫᱚ ᱵᱟᱭ ᱥᱤᱵᱤᱞ ᱛᱮ ᱤᱧ ᱵᱮᱱᱟᱣ᱾ ᱥᱤᱵᱤᱞ ᱜᱮ, ᱟᱫᱚ ᱛᱮᱦᱮᱧ ᱫᱚ ᱟᱨᱚ ᱥᱤᱵᱤᱞ ᱧᱮᱞᱚᱜ ᱠᱟᱱᱟ᱾ ᱧᱮᱞᱚᱜ ᱠᱟᱱᱟ ᱥᱤᱵᱤᱞ᱾ ᱯᱩᱨᱟᱹ ᱨᱮᱸᱜᱮᱡ ᱠᱟᱱᱟ ᱟᱹᱰᱤ ᱡᱳᱨ᱾ ᱪᱮᱫ ᱠᱚ ᱞᱟᱹᱭᱟ, ᱞᱟᱡ ᱨᱮ ᱞᱩᱵᱩᱜ ᱢᱩᱡ ᱠᱚᱠᱚ ᱜᱮᱜᱮᱨ ᱠᱟᱱᱟ᱾ ᱦᱚᱞᱟ ᱦᱟᱱᱮ ᱤᱭᱟᱹ ᱨᱮ ᱡᱚᱢ ᱟᱠᱟᱱᱟ᱾ 6 ᱵᱟᱡᱮ ᱨᱮ᱾ 6 ᱵᱟᱡᱮ ᱛᱷᱚᱲᱤ, 5:30 ᱵᱟᱡᱮ ᱨᱮ ᱦᱚᱞᱟ ᱡᱚᱢ ᱟᱠᱟᱱᱟ ᱫᱟᱠᱟ᱾ ᱟᱨ ᱟᱹᱭᱩᱵ ᱱᱚᱰᱮ ᱦᱮᱡ ᱠᱟᱛᱮ ᱢᱟ ᱵᱟᱞᱮ ᱡᱚᱢ ᱟᱠᱟᱜᱼᱟ᱾ ᱦᱟᱸᱰᱮ ᱜᱮ ᱡᱟᱦᱟᱸ ᱡᱚᱢ ᱟᱠᱟᱱᱟ ᱚᱱᱟ ᱜᱮ, ᱱᱚᱰᱮ ᱫᱚ ᱵᱟᱝ ᱡᱚᱢ ᱟᱠᱟᱱᱟ᱾ ᱟᱨ ᱛᱮᱦᱮᱧ ᱱᱤᱛᱚᱜ ᱴᱟᱭᱤᱢ ᱦᱩᱭᱱᱟ 9ᱴᱟ ᱵᱟᱡᱟᱜ ᱞᱟᱹᱜᱤᱫ ᱱᱟ, 10 ᱢᱤᱱᱤᱴ ᱵᱟᱹᱠᱤ ᱢᱮᱱᱟᱜᱼᱟ᱾ ᱟᱨ ᱯᱩᱨᱟᱹ ᱨᱮᱸᱜᱮᱡ ᱠᱟᱱᱟ᱾ ᱞᱚᱜᱚᱱ ᱫᱷᱟᱨᱟ ᱤᱥᱤᱱ ᱢᱮ᱾ 3 hours later. ᱤᱧ ᱦᱚᱸ ᱡᱚᱢ ᱦᱟᱸᱜ᱾ ᱵᱤᱴᱤ ᱫᱚ ᱟᱢ ᱦᱚᱸ ᱡᱚᱢ ᱢᱮ᱾ ᱟᱢ ᱦᱚᱸ ᱫᱩᱲᱩᱵ ᱢᱮ᱾ ᱵᱟᱭ ᱨᱮᱸᱜᱮᱡᱮᱫ ᱢᱮ? ᱢᱤᱫᱴᱮᱱ ᱜᱮ ᱢᱟᱹᱨᱤᱪ᱾ ᱦᱮᱸ, ᱢᱤᱫᱴᱮᱱ ᱜᱮ᱾ ᱵᱟᱨ ᱰᱷᱮᱨ ᱫᱷᱟᱨᱟ ᱡᱚᱢ᱾ ᱵᱮᱥᱤ ᱫᱚ ᱵᱟᱝ᱾ ᱵᱮᱥᱤ ᱢᱟᱹᱨᱤᱪ ᱵᱟᱹᱞᱤᱧ ᱡᱚᱢᱟ᱾ ᱛᱚ ᱯᱷᱟᱭᱱᱟᱞᱤ ᱫᱟᱠᱟ ᱠᱚ ᱯᱩᱨᱟᱹ ᱡᱚᱢ ᱩᱛᱟᱹᱨ ᱦᱩᱭᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱧᱤᱫᱟᱹ ᱨᱮᱱᱟᱜ 9:30 ᱵᱟᱡᱮ᱾ ᱟᱨ ᱯᱮᱲᱟ ᱠᱚᱦᱚᱸ ᱡᱚᱛᱚ ᱠᱚ ᱵᱤᱫᱟᱹᱭ ᱪᱟᱵᱟᱭᱮᱱᱟ᱾ ᱟᱨ ᱱᱤᱛᱚᱜ ᱫᱚ ᱡᱟᱹᱯᱤᱫ ᱦᱩᱭᱩᱜᱼᱟ᱾ ᱟᱨ ᱱᱚᱛᱮ ᱨᱮ ᱱᱩᱠᱤᱱ ᱵᱟᱹᱦᱩ ᱟᱨ ᱵᱤᱴᱤ ᱫᱚ ᱯᱩᱨᱟᱹ ᱠᱤᱱ ᱡᱟᱹᱯᱤᱫ ᱟᱠᱟᱫᱼᱟ᱾ ᱟᱨ ᱤᱧ ᱦᱚᱸ ᱡᱟᱹᱯᱤᱫᱟᱹᱧ ᱱᱤᱛᱚᱜ ᱫᱚ᱾ ᱟᱨ ᱵᱮᱴᱟ ᱫᱚ ᱛᱮᱦᱮᱧ, ᱵᱮᱴᱟ ᱦᱚᱸ ᱱᱚᱛᱮ ᱨᱮᱜᱮ ᱡᱟᱹᱯᱤᱫ ᱟᱠᱟᱫ, ᱱᱚᱜᱼᱚᱭ ᱱᱚᱛᱮ ᱨᱮ ᱢᱮᱱᱟᱭᱟ᱾ ᱛᱮᱦᱮᱧ ᱫᱚ ᱟᱞᱮ ᱥᱟᱞᱟᱜ ᱜᱮ ᱡᱟᱹᱯᱤᱫᱮᱜᱼᱟ ᱵᱮᱴᱟ ᱦᱚᱸ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱡᱚᱦᱟᱨ ᱜᱮ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱛᱚ ᱡᱚᱛᱚ ᱠᱚᱜᱮ ᱥᱟᱹᱜᱩᱱ ᱧᱤᱫᱟᱹ, ᱵᱟᱭ ᱵᱟᱭ᱾